ᱟᱨ ᱪᱮᱫ ᱞᱮᱠᱟ, ᱟᱹᱰᱤ ᱜᱚᱥᱚ ᱢᱚᱥᱚ ᱜᱮ ᱛᱮᱦᱮᱧ ᱢᱟ? ᱟᱹᱰᱤ ᱜᱚᱥᱚ ᱢᱚᱥᱚ ᱵᱩᱡᱷᱟᱹᱣ ᱮᱱᱟ᱾ ᱤᱧᱟᱹᱜ ᱢᱚᱱᱮ ᱡᱟᱦᱟᱸ ᱡᱤᱣᱤ ᱨᱮ ᱠᱩᱥᱤᱧ ᱵᱩᱡᱷᱟᱹᱣ ᱞᱮᱫᱟ, ᱚᱱᱟ ᱢᱚᱱᱮ ᱜᱮᱛᱤᱧ ᱵᱟᱭ ᱯᱩᱨᱟᱹᱣ ᱞᱮᱱᱟ ᱛᱟᱞᱟᱝ, ᱟᱹᱰᱤ ᱫᱩᱠᱤᱧ ᱵᱩᱡᱷᱟᱹᱣ ᱠᱮᱫᱟ᱾ ᱥᱟᱱᱟᱢ ᱠᱚ ᱡᱚᱦᱟᱨ ᱜᱮ᱾ ᱛᱮᱦᱮᱧ ᱟᱢᱮᱢ ᱩᱵ ᱮᱢ ᱢᱩᱰᱨᱟᱹ ᱟᱠᱟᱱ ᱛᱮ ᱟᱹᱰᱤ ᱱᱟᱯᱟᱭᱮᱢ ᱧᱮᱞᱚᱜ ᱠᱟᱱᱟ᱾ ᱤᱱᱟᱹᱜᱮ᱾ ᱟᱨ ᱥᱚᱱᱛᱳᱥ ᱴᱨᱚᱯᱷᱤ ᱠᱷᱮᱞ ᱠᱟᱛᱮ ᱱᱚᱣᱟ ᱫᱷᱟᱣ ᱟᱨ ᱫᱚᱦᱲᱟᱧ ᱠᱩᱞᱤᱭᱮᱫ ᱢᱮᱭᱟ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱨ ᱟᱢᱟᱜ ᱤᱱᱟᱹ ᱪᱷᱟᱰᱟ ᱟᱨ ᱪᱮᱫ ᱦᱚᱸ ᱵᱟᱢ ᱢᱮᱱᱟ? ᱟᱹᱰᱤ ᱨᱟᱹᱥᱠᱟᱹ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱚ ᱡᱚᱛᱚ ᱠᱚᱜᱮᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱯᱩᱨᱟᱹᱯᱩᱨᱤ ᱯᱷᱟᱭᱱᱟᱞᱤ ᱥᱩᱱᱫᱚᱨᱜᱚᱲ ᱰᱤᱥᱴᱨᱤᱠᱴ ᱥᱮᱴᱮᱨ ᱠᱟᱛᱮ ᱛᱟᱵᱚᱱ ᱢᱤᱫ ᱫᱷᱟᱣ ᱢᱮᱪ ᱫᱚ ᱱᱟᱦᱟᱜ ᱞᱮ ᱠᱷᱮᱞ ᱜᱚᱫ ᱠᱮᱜᱼᱟ᱾ ᱟᱨ ᱱᱚᱣᱟ ᱢᱚᱭᱫᱟᱱ ᱡᱟᱭᱜᱟ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱠᱚᱯᱚᱱᱰᱚ᱾ ᱟᱨ ᱱᱚᱣᱟ ᱥᱩᱱᱫᱚᱨᱜᱚᱲ ᱰᱤᱥᱴᱨᱤᱠᱴ ᱨᱮᱱᱟᱜ ᱫᱚ ᱟᱹᱰᱤ ᱞᱟᱹᱴᱩ ᱴᱩᱨᱱᱟᱢᱮᱱᱴ ᱠᱟᱱᱟ ᱛᱟᱵᱚᱱ᱾ ᱟᱨ ᱢᱤᱫ ᱫᱷᱟᱣ ᱢᱮᱪ ᱠᱷᱮᱞ ᱠᱟᱛᱮ ᱛᱟᱵᱚᱱ ᱵᱟᱨᱭᱟ, ᱢᱟᱱᱮ 2-1 ᱛᱮ ᱱᱟᱦᱟᱜ ᱞᱮ ᱫᱟᱲᱮᱭᱮᱱᱟ ᱛᱟᱵᱚᱱ᱾ ᱟᱨ ᱱᱚᱣᱟ ᱯᱨᱚᱛᱷᱚᱢ ᱢᱮᱪ ᱨᱮ ᱱᱟᱦᱟᱜ ᱢᱮᱱ ᱚᱯᱷ the match ᱤᱧ ᱧᱟᱢ ᱠᱮᱜᱼᱟ, ᱤᱧ ᱠᱩᱥᱤᱧ ᱵᱩᱡᱷᱟᱹᱣ ᱠᱮᱜᱼᱟ, ᱢᱤᱫᱴᱟᱝ ᱜᱳᱞ ᱧᱚᱜ ᱞᱮᱫᱟ ᱛᱟᱵᱚᱱ᱾ ᱟᱨ ᱯᱨᱚᱛᱷᱚᱢ ᱫᱚ ᱱᱟᱦᱟᱜ ᱟᱞᱮ ᱢᱤᱫᱴᱟᱝ ᱞᱮ ᱜᱳᱞ ᱦᱚᱪᱚ ᱞᱮᱱᱟ ᱛᱟᱦᱮᱸᱫ, ᱤᱱᱟᱹ ᱯᱚᱨᱮ ᱦᱟᱞᱟ ᱠᱟᱛᱮ ᱟᱨ ᱢᱤᱫᱴᱟᱝ ᱞᱮ ᱜᱳᱞ ᱠᱮᱜᱼᱟ᱾ ᱟᱫᱚ ᱟᱹᱰᱤ ᱠᱩᱥᱤ ᱵᱩᱡᱷᱟᱹᱣᱮᱱᱟ᱾ ᱟᱨ ᱱᱤᱛᱚᱜ ᱥᱮᱠᱮᱱᱰ ᱨᱟᱣᱩᱱᱰ ᱢᱮᱪ ᱜᱮ ᱱᱟᱦᱟᱜ ᱪᱮᱫ ᱪᱮᱠᱟᱜ ᱠᱟᱱᱟ ᱛᱟᱵᱚᱱ, ᱚᱱᱟ ᱢᱟ ᱱᱟᱦᱟᱜ ᱚᱠᱛᱚ ᱜᱮ ᱱᱟᱦᱟᱜ ᱞᱟᱹᱭᱟ᱾ ᱟᱨ ᱠᱚᱲᱟ ᱠᱚ ᱱᱤᱛᱚᱜ ᱠᱚ ᱨᱮᱥᱴ ᱵᱟᱲᱟ ᱟᱠᱟᱫ ᱛᱟᱵᱚᱱ ᱜᱟᱹᱰᱤ ᱨᱮ᱾ ᱟᱨ ᱟᱹᱰᱤ ᱠᱩᱨᱩᱢᱩᱴᱩ ᱜᱮ ᱪᱟᱥ ᱵᱟᱨᱟᱵᱟᱹᱨᱤ ᱞᱮ ᱪᱷᱩᱴᱟᱹᱣ ᱠᱟᱱᱟ᱾ ᱟᱨ ᱡᱚᱜᱚᱫᱟ ᱜᱮ ᱛᱮᱦᱮᱧ ᱢᱤᱫ ᱴᱤᱢ ᱢᱮᱱᱮᱡᱽᱢᱮᱱᱴ ᱵᱟᱞᱟ ᱠᱤᱪᱷᱤ ᱟᱡᱟᱜ ᱢᱤᱫ ᱵᱟᱨ ᱯᱚᱫ ᱠᱟᱛᱷᱟᱭ ᱞᱟᱹᱭ ᱧᱚᱜᱟ᱾ ᱡᱚᱜᱚᱫᱟ, ᱠᱤᱪᱷᱩ ᱞᱟᱹᱭ ᱧᱚᱜ ᱢᱮ ᱟᱢ᱾ ᱟᱢ ᱢᱟ ᱵᱟᱨᱦᱮ ᱫᱚᱨᱥᱚᱠ ᱠᱚ ᱞᱮᱠᱟ ᱯᱞᱮᱭᱟᱨ ᱮᱱᱮᱡ ᱮᱢ ᱧᱮᱞᱮᱜᱼᱟ, ᱟᱨ ᱛᱮᱦᱮᱧᱟᱜ ᱢᱮᱪ ᱨᱮ ᱪᱮᱫ ᱞᱮᱠᱟᱢ ᱵᱩᱡᱷᱟᱹᱣ ᱠᱮᱜᱼᱟ? ᱠᱷᱮᱞ ᱫᱚ ᱟᱹᱰᱤ ᱵᱮᱥ ᱜᱮ ᱪᱟᱞᱟᱜ ᱠᱟᱱ ᱛᱟᱦᱮᱸᱫ, ᱠᱟᱹᱡ ᱜᱳᱞᱠᱤᱯᱟᱨᱟᱜ ᱜᱟᱹᱞᱛᱤ ᱦᱩᱭᱱᱟ ᱛᱟᱵᱚᱱ, ᱟᱫᱚ ᱥᱩᱫᱷᱟᱹᱨᱟᱭ ᱢᱮᱱ ᱠᱮᱜᱼᱟ᱾ ᱟᱪᱪᱷᱟ᱾ ᱠᱟᱯᱛᱟᱱ ᱢᱟ ᱮᱜᱮᱨ ᱧᱚᱜ ᱠᱮᱫᱮ ᱜᱮᱭᱟ ᱢᱚᱭᱫᱟᱱ ᱵᱷᱤᱛᱤᱨ ᱨᱮ᱾ ᱚᱱᱠᱟ ᱢᱤᱥᱴᱮᱠ ᱦᱩᱭᱩᱜ ᱜᱮᱭᱟ᱾ ᱟᱫᱚ ᱟᱢ ᱞᱟᱥᱴ ᱴᱟᱭᱤᱢ ᱨᱮᱢ ᱜᱳᱞ ᱠᱮᱜᱼᱟ, ᱚᱱᱟ ᱜᱳᱞ ᱛᱮᱜᱮ ᱵᱚᱱ ᱫᱟᱲᱮᱭᱮᱱᱟ᱾ ᱴᱷᱤᱠ ᱜᱮᱭᱟ᱾ ᱟᱨ ᱛᱟᱵᱚᱱ ᱥᱮᱠᱮᱱᱰ ᱢᱮᱪ ᱵᱟᱠᱷᱨᱟ ᱱᱟᱦᱟᱜ ᱠᱚᱲᱟ ᱱᱤᱛᱚᱜ ᱫᱚ ᱯᱩᱨᱟᱹᱯᱩᱨᱤ ᱨᱮᱥᱴ ᱨᱮ ᱢᱮᱱᱟᱜ ᱠᱚᱣᱟ᱾ ᱱᱮᱛᱟᱨ ᱢᱮᱱᱟᱜᱼᱟ ᱵᱤᱡᱚᱭ ᱵᱚᱠᱚᱧ, ᱦᱟᱱᱛᱮ ᱨᱮ ᱢᱮᱱᱟᱜᱼᱟ ᱢᱟᱰᱩᱥ ᱵᱚᱠᱚᱧ ᱟᱨ ᱜᱚᱢᱭᱟ ᱫᱟ, ᱜᱚᱢᱭᱟ ᱥᱟᱢᱟᱴ, ᱡᱟᱱᱮ ᱢᱟᱱᱮ ᱠᱷᱤᱞᱟᱲᱤ, ᱢᱮᱱᱫᱚ ᱠᱤᱝᱯᱷᱤᱥᱟᱨ ᱴᱤᱢ ᱨᱮ ᱟᱹᱰᱤ ᱫᱤᱱ ᱯᱚᱨᱮ ᱟᱨ ᱫᱚᱲᱦᱟᱭ ᱠᱚᱢ ᱵᱮᱠ ᱟᱠᱟᱜᱼᱟ᱾ ᱜᱚᱢᱭᱟ ᱫᱟ, ᱟᱨ ᱪᱮᱫ ᱞᱮᱠᱟᱢ ᱵᱩᱡᱷᱟᱹᱣᱮᱫᱼᱟ ᱛᱮᱦᱮᱧ ᱢᱮᱪ ᱠᱷᱮᱞ ᱠᱟᱛᱮᱫ? ᱴᱷᱤᱠ ᱜᱮ᱾ ᱴᱷᱤᱠ ᱜᱮ? ᱦᱮᱸ᱾ ᱟᱢ ᱢᱟ ᱤᱱᱟᱹ ᱪᱷᱟᱰᱟ ᱟᱨ ᱪᱮᱫ ᱦᱚᱸ ᱵᱟᱢ ᱢᱮᱱᱟ, ᱵᱟᱲᱟᱭ ᱜᱤᱭᱟᱹᱧ᱾ ᱱᱮᱛᱟᱨ ᱢᱮᱱᱟᱜᱼᱟ ᱥᱟᱢ ᱫᱟᱫᱟ᱾ ᱟᱨ ᱱᱩᱭ ᱫᱚ ᱛᱮᱦᱮᱧ ᱫᱚ ᱵᱟᱭ ᱠᱷᱮᱞ ᱞᱟᱜᱼᱟ, ᱮᱠᱥᱴᱨᱟ ᱨᱮ ᱫᱩᱲᱩᱵ ᱞᱮᱱᱟ᱾ ᱟᱫᱚ ᱛᱮᱦᱮᱧ ᱢᱮᱪ ᱨᱮ ᱟᱹᱰᱤ ᱠᱚᱰᱨᱟ ᱢᱮᱦᱱᱚᱛ ᱟᱠᱟᱫ, ᱮᱠᱥᱴᱨᱟ ᱨᱮ ᱫᱩᱲᱩᱵ ᱠᱟᱛᱮᱫ ᱦᱚᱸ, ᱚᱱᱟ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱢ ᱫᱟᱫᱟ᱾ ᱦᱳᱭ᱾ ᱟᱨ ᱟᱢ ᱢᱤᱫ ᱵᱟᱨ ᱯᱚᱫ ᱠᱟᱛᱷᱟ ᱟᱨ ᱪᱮᱫ ᱮᱢ ᱞᱟᱹᱭ ᱧᱚᱜ ᱠᱷᱟᱱ ᱞᱟᱹᱭ ᱧᱚᱜ ᱢᱮ᱾ ᱟᱨ ᱚᱠᱛᱚ ᱫᱚ ᱛᱟᱢ ᱡᱟᱹᱥᱛᱤ ᱵᱟᱹᱪᱩᱜᱼᱟ, 1 ᱢᱤᱱᱤᱴ ᱜᱮ ᱢᱮᱱᱟᱜᱼᱟ᱾ ᱦᱳᱭ, ᱢᱟ ᱮᱱᱮ ᱤᱱᱠᱟᱹ ᱜᱮ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ᱾ ᱟᱪᱪᱷᱟ, ᱴᱷᱤᱠ ᱜᱮᱭᱟ ᱛᱚᱵᱮ᱾ ᱟᱨ ᱛᱮᱦᱮᱧ ᱫᱚ ᱱᱟᱦᱟᱜ ᱛᱟᱵᱚᱱ ᱠᱚᱯᱚᱱᱰᱚ ᱯᱷᱩᱴᱵᱚᱞ ᱴᱩᱨᱱᱟᱢᱮᱱᱴ ᱫᱚ ᱯᱷᱟᱥᱴ ᱰᱮ ᱠᱟᱱᱟ, ᱟᱨ ᱜᱟᱯᱟ ᱫᱚ ᱱᱟᱦᱟᱜ ᱥᱮᱠᱮᱱᱰ ᱰᱮ, ᱟᱨ ᱢᱮᱭᱟᱝ ᱫᱚ ᱱᱟᱦᱟᱜ ᱯᱷᱟᱭᱱᱟᱞ ᱢᱟᱦᱟ ᱫᱤᱱ ᱠᱟᱱᱟ ᱛᱟᱵᱚᱱ᱾ ᱟᱨ ᱛᱮᱦᱮᱧ ᱮᱛᱚᱦᱚᱵ ᱫᱤᱱ ᱨᱮᱜᱮ ᱟᱹᱰᱤ ᱠᱚᱲᱟ ᱵᱷᱤᱲ ᱛᱟᱵᱚᱱ ᱠᱚᱯᱚᱱᱰᱚ ᱯᱷᱩᱴᱵᱚᱞ ᱴᱩᱨᱱᱟᱢᱮᱱᱴ ᱨᱮ᱾ ᱢᱮᱱᱫᱚ ᱥᱩᱱᱫᱚᱨᱜᱚᱲ ᱰᱤᱥᱴᱨᱤᱠᱴ ᱨᱮᱱᱟᱜ ᱢᱟ ᱟᱹᱰᱤ ᱞᱟᱹᱴᱩ ᱴᱩᱨᱱᱟᱢᱮᱱᱴ ᱠᱟᱱᱟ ᱥᱮ, ᱯᱩᱨᱟᱹ ᱫᱷᱟᱨᱟ ᱯᱟᱥᱟ, ᱢᱟᱱᱮ ᱢᱮᱱ ᱞᱮᱠᱷᱟᱱ ᱫᱚ ᱥᱩᱱᱫᱚᱨᱜᱚᱲ, ᱡᱷᱟᱨᱥᱩᱜᱩᱲᱟ, ᱢᱟᱱᱮ ᱯᱩᱨᱟᱹ ᱥᱟᱺᱜᱤᱧ ᱥᱟᱺᱜᱤᱧ ᱠᱚᱨᱮᱱ ᱦᱚᱲ ᱧᱮᱧᱮᱞ ᱱᱚᱰᱮ ᱠᱚ ᱦᱮᱡ ᱟᱠᱟᱱᱟ᱾ ᱟᱨ ᱛᱮᱦᱮᱧ ᱫᱚ ᱢᱟᱱᱮ ᱧᱮᱧᱮᱞ ᱵᱟᱠᱷᱨᱟ ᱡᱟᱭᱜᱟ ᱚᱱᱠᱟ ᱫᱚ ᱵᱟᱭ ᱧᱮᱞᱚᱜ ᱠᱟᱱᱟ᱾ ᱟᱫᱚ ᱴᱟᱭᱤᱢ ᱢᱟ ᱛᱟᱵᱚᱱ ᱱᱤᱛᱚᱜ ᱢᱟ ᱥᱟᱰᱮ ᱩᱛᱟᱹᱨ ᱮᱱᱟ 4:28, ᱟᱨ ᱱᱤᱛᱚᱜ ᱱᱟᱦᱟᱜ ᱥᱮᱠᱮᱱᱰ ᱢᱮᱪ ᱱᱤᱛᱚᱜ ᱡᱟᱦᱟᱸ ᱪᱟᱹᱞᱩ ᱟᱠᱟᱱᱟ ᱚᱱᱟ ᱢᱮᱪ ᱯᱚᱨᱮ ᱜᱮ ᱱᱟᱦᱟᱜ ᱯᱟᱞᱮᱫ ᱦᱩᱭᱩᱜᱼᱟ ᱛᱟᱞᱮ᱾ ᱟᱫᱚ ᱴᱟᱭᱤᱢ ᱜᱮ ᱱᱟᱦᱟᱜ ᱦᱩᱭᱩᱜ ᱠᱟᱱᱟ ᱪᱮ ᱵᱟᱝ, ᱚᱱᱟ ᱢᱟ ᱱᱟᱦᱟᱜ ᱚᱠᱛᱚ ᱜᱮ ᱞᱟᱹᱭᱟ, ᱪᱮᱫᱟᱜ ᱥᱮ ᱱᱚᱰᱮ ᱰᱷᱮᱨ ᱰᱷᱮᱨ ᱴᱟᱭᱤᱢ ᱮᱱᱮᱡ ᱦᱩᱭᱩᱜ ᱠᱟᱱᱟ᱾ ᱟᱨ ᱠᱚᱲᱟ ᱠᱚᱦᱚᱸ ᱱᱮᱛᱟᱨ ᱵᱟᱫ ᱵᱟᱹᱠᱤ ᱠᱚᱲᱟ ᱠᱚᱫᱚ ᱱᱮᱛᱟᱨ ᱨᱮᱥᱴ ᱵᱟᱲᱟ ᱟᱠᱟᱫᱟ ᱠᱚ᱾ ᱟᱨ ᱯᱷᱩᱴᱵᱚᱞ ᱴᱟᱺᱰᱤ ᱠᱷᱚᱱᱟᱜ ᱫᱚ ᱱᱟᱦᱟᱜ ᱯᱟᱠᱟᱯᱟᱠᱤ 100-200 ᱢᱤᱴᱟᱨ ᱥᱟᱺᱜᱤᱧ ᱨᱮ ᱱᱟᱦᱟᱜ ᱢᱮᱱᱟᱜ ᱞᱮᱭᱟ᱾ ᱟᱨ ᱱᱮ ᱱᱮᱛᱟᱨ ᱱᱟᱦᱟᱜ ᱞᱮ ᱰᱮᱨᱟ ᱟᱠᱟᱱᱟ, ᱢᱮᱱᱫᱚ ᱪᱟᱸᱫᱽᱨᱚᱠᱷᱟᱯ ᱯᱟᱥᱴᱟ ᱨᱮᱜᱮ ᱱᱟᱦᱟᱜ, ᱯᱷᱩᱴᱵᱚᱞ ᱢᱚᱭᱫᱟᱱ ᱠᱷᱚᱱᱟᱜ ᱪᱟᱸᱫᱽᱨᱚᱠᱷᱟᱯ ᱯᱟᱥᱴᱟ ᱨᱮᱞᱮ ᱰᱮᱨᱟ ᱟᱠᱟᱱᱟ᱾ ᱱᱮᱛᱟᱨ ᱢᱮᱱᱟᱜ ᱯᱷᱟᱹᱜᱩᱫᱟ, ᱢᱮᱱᱫᱚ ᱯᱷᱟᱹᱜᱩᱫᱟ ᱛᱮᱠᱚ, ᱯᱷᱟᱹᱜᱩᱫᱟ ᱫᱚ ᱛᱮᱦᱮᱧ ᱟᱞᱮ ᱮᱜᱮᱱᱥᱴ ᱴᱤᱢ ᱨᱮ ᱠᱷᱮᱞ ᱜᱮᱭᱟ᱾ ᱯᱷᱟᱹᱜᱩᱫᱟ, ᱡᱚᱦᱟᱨ ᱜᱮ᱾ ᱟᱨ ᱪᱮᱫ ᱞᱮᱠᱟ, ᱱᱟᱯᱟᱭ ᱵᱟᱲᱟ ᱜᱮ ᱢᱮᱱᱟᱢᱟ ᱛᱚ? ᱱᱟᱯᱟᱭ ᱜᱮ, ᱱᱟᱯᱟᱭ ᱜᱮ᱾ ᱟᱨ ᱛᱟᱵᱚᱱ ᱛᱮᱦᱮᱧ ᱫᱚ ᱱᱟᱦᱟᱜ ᱜᱷᱚᱱᱥᱭᱟᱢ ᱫᱟ ᱦᱚᱸ, ᱢᱮᱱᱫᱚ ᱠᱤᱝᱯᱷᱤᱥᱟᱨ ᱴᱤᱢ ᱨᱮ ᱡᱩᱲᱟᱹᱣ ᱢᱮᱱᱟᱭᱟ, ᱢᱮᱱᱫᱚ ᱰᱤᱥᱤ ᱪᱟᱱᱰᱤᱞ ᱯᱞᱮᱭᱟᱨ, ᱥᱴᱟᱨ ᱯᱞᱮᱭᱟᱨ᱾ ᱟᱨ ᱜᱷᱚᱱᱥᱭᱟᱢ ᱫᱟ, ᱠᱤᱪᱷᱤ ᱢᱮᱱ ᱧᱚᱜᱟᱢ ᱛᱮ᱾ ᱥᱟᱱᱟᱢ ᱠᱚ ᱡᱚᱦᱟᱨ ᱜᱮ᱾ ᱛᱮᱦᱮᱧ ᱟᱢᱮᱢ ᱩᱵ ᱮᱢ ᱢᱩᱰᱨᱟᱹ ᱟᱠᱟᱱ ᱛᱮ ᱟᱹᱰᱤ ᱱᱟᱯᱟᱭᱮᱢ ᱧᱮᱞᱚᱜ ᱠᱟᱱᱟ, ᱤᱱᱟᱹᱜᱮ ᱦᱚᱲ ᱴᱷᱮᱱ ᱢᱮᱱ ᱥᱟᱱᱟᱧ ᱠᱟᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱚᱱᱟ ᱦᱚᱲ ᱢᱟ ᱵᱟᱠᱚ ᱵᱟᱲᱟᱭᱟ᱾ ᱪᱮᱫ? ᱡᱮ ᱪᱮᱫ ᱞᱟᱹᱜᱤᱫ ᱢᱩᱰᱨᱟᱹ ᱟᱠᱟᱱᱟ, ᱚᱱᱟ ᱤᱧ ᱠᱩᱞᱤ ᱧᱚᱜ ᱢᱮᱭᱟ, ᱞᱟᱹᱭ ᱧᱚᱜ ᱟᱠᱚ ᱢᱮ᱾ ᱢᱩᱰᱨᱟᱹ ᱫᱚ ᱵᱷᱤᱰᱤᱭᱳ ᱨᱤᱧ ᱞᱟᱹᱭ ᱟᱠᱟᱫ ᱠᱚᱣᱟ᱾ ᱞᱟᱹᱭ, ᱟᱪᱪᱷᱟ, ᱴᱷᱤᱠ ᱜᱮᱭᱟ᱾ ᱦᱳᱭ, ᱞᱟᱹᱭ ᱟᱠᱟᱫ ᱠᱚᱣᱟᱧ᱾ ᱱᱤᱛᱚᱜ ᱵᱟᱨ ᱯᱮ ᱫᱷᱟᱣ ᱛᱤᱱᱟᱹᱜ ᱢᱤᱫᱴᱟᱜ ᱠᱟᱛᱷᱟᱢ ᱞᱟᱹᱭ ᱟᱠᱟᱫ ᱠᱚᱣᱟ, ᱵᱟᱝ? ᱟᱫᱚ ᱤᱧ ᱫᱚ ᱵᱟᱹᱧ ᱵᱟᱲᱟᱭ ᱛᱟᱦᱮᱸᱫ ᱫᱚ᱾ ᱟᱪᱪᱷᱟ, ᱟᱪᱪᱷᱟ᱾ ᱟᱪᱪᱷᱟ, ᱴᱷᱤᱠ᱾ ᱱᱮᱛᱟᱨ ᱨᱮ ᱢᱮᱱᱟᱜᱼᱟ ᱡᱷᱟᱲᱠᱷᱚᱸᱰ ᱵᱟᱭᱟᱨ ᱨᱚᱧᱡᱤᱛ ᱢᱟᱨᱰᱤ, ᱢᱮᱱᱫᱚ ᱯᱨᱟᱱ ᱯᱞᱮᱭᱟᱨ᱾ ᱨᱚᱧᱡᱤᱛ ᱵᱚᱠᱚᱧ ᱛᱮᱦᱮᱧ ᱟᱹᱰᱤ ᱱᱟᱯᱟᱭ ᱠᱷᱮᱞ ᱩᱫᱩᱜ ᱥᱚᱫᱚᱨ ᱠᱮᱜᱼᱟ᱾ ᱟᱨ ᱟᱡᱟᱜ ᱠᱷᱮᱞ ᱧᱮᱞᱛᱮ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ 10 ᱴᱟᱠᱟ ᱯᱩᱭᱥᱟᱹ ᱤᱧ ᱮᱢᱟᱭᱟ ᱟᱨ ᱠᱤᱪᱷᱤ ᱢᱮᱪ ᱪᱟᱵᱟ ᱯᱚᱨᱮ᱾ ᱟᱫᱚ ᱨᱚᱧᱡᱤᱛ ᱵᱚᱠᱚᱧ ᱠᱤᱪᱷᱤ ᱢᱮᱱ ᱧᱚᱜᱟ᱾ ᱟᱨ ᱥᱚᱱᱛᱳᱥ ᱴᱨᱚᱯᱷᱤ ᱠᱷᱤᱞᱟᱲᱤ ᱦᱚᱸ ᱠᱷᱤᱞᱟᱲᱤ ᱠᱟᱱᱟᱭ᱾ ᱟᱨ ᱥᱚᱱᱛᱳᱥ ᱴᱨᱚᱯᱷᱤ ᱠᱷᱮᱞ ᱠᱟᱛᱮ ᱱᱚᱣᱟ ᱫᱷᱟᱣ ᱟᱨ ᱫᱚᱦᱲᱟᱧ ᱠᱩᱞᱤᱭᱮᱫ ᱢᱮᱭᱟ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱨ ᱟᱢ ᱢᱟ ᱤᱱᱟᱹ ᱪᱷᱟᱰᱟ ᱟᱨ ᱪᱮᱫ ᱦᱚᱸ ᱵᱟᱢ ᱢᱮᱱᱟ, ᱟᱹᱰᱤ ᱨᱟᱹᱥᱠᱟᱹᱧ ᱵᱩᱡᱷᱟᱹᱣ᱾ ᱪᱮᱫ ᱢᱮᱱᱟ, ᱨᱟᱹᱥᱠᱟᱹ ᱜᱮ, ᱫᱩᱠ ᱠᱷᱚᱵᱚᱨ ᱢᱟ ᱡᱚᱛᱚ᱾ ᱟᱨ ᱥᱮᱱ ᱠᱟᱛᱮ? ᱟᱨ ᱠᱷᱮᱞ ᱦᱚᱸ ᱱᱟᱯᱟᱭ ᱦᱩᱭᱱᱟ᱾ ᱟᱪᱪᱷᱟ᱾ ᱟᱨ ᱱᱚᱝᱠᱟ ᱜᱮ ᱡᱟᱦᱟᱸ ᱛᱤᱱᱟᱹᱜ ᱜᱮ ᱟᱵᱚ ᱪᱟᱱᱥ ᱵᱚᱱ ᱧᱟᱢᱟ, ᱠᱷᱮᱞ ᱤᱫᱤᱭᱟᱵᱚᱱ᱾ ᱠᱷᱮᱞ ᱤᱫᱤᱭᱟᱵᱚᱱ᱾ ᱟᱪᱪᱷᱟ, ᱴᱷᱤᱠ ᱜᱮᱭᱟ᱾ ᱤᱱᱟᱹᱜ ᱜᱮ ᱛᱚᱵᱮ, ᱟᱢᱟᱜ ᱚᱠᱛᱚ ᱪᱟᱵᱟᱭᱮᱱᱟ, ᱱᱚᱰᱮ ᱜᱮ ᱦᱩᱡᱩᱲ ᱮᱱᱟ᱾ A few moments later. ᱟᱨ ᱛᱟᱵᱚᱱ ᱛᱮᱦᱮᱧ ᱤᱧ ᱢᱮᱱᱮᱫ ᱜᱮᱭᱟ ᱛᱟᱦᱮᱸᱫ ᱵᱮᱰ ᱞᱟᱭᱤᱴᱚᱜᱼᱟ ᱢᱮᱱᱛᱮ, ᱟᱫᱚ ᱚᱱᱟ ᱡᱤᱱᱤᱥᱴᱟ ᱦᱩᱭᱮᱱ ᱜᱮᱭᱟ᱾ ᱴᱟᱭᱤᱢ ᱵᱟᱝ ᱦᱩᱭ ᱞᱮᱱᱛᱮ ᱛᱟᱵᱚᱱ ᱥᱮᱠᱮᱱᱰ ᱢᱮᱪ ᱫᱚ ᱱᱟᱦᱟᱜ ᱵᱟᱞᱮ ᱠᱷᱮᱞ ᱞᱟᱜᱼᱟ᱾ ᱯᱩᱨᱟᱹ ᱥᱟᱡᱟᱣ ᱥᱟᱯᱲᱟᱣ ᱠᱟᱹᱛᱠᱟᱹᱨ ᱠᱚ ᱛᱚᱞ ᱠᱟᱛᱮ ᱜᱚᱰᱟ ᱵᱷᱤᱛᱤᱨ ᱫᱚᱞᱮ ᱵᱚᱞᱚ ᱞᱮᱱ ᱜᱮᱭᱟ ᱛᱟᱦᱮᱸᱫ᱾ ᱟᱫᱚ ᱛᱮᱦᱮᱧᱟᱜ ᱢᱮᱪ ᱦᱚᱸ ᱵᱟᱝ ᱦᱩᱭ ᱞᱮᱱᱟ ᱵᱮᱰ ᱞᱟᱭᱤᱴ ᱛᱮ᱾ ᱟᱫᱚ ᱛᱮᱦᱮᱧᱟᱜ ᱢᱮᱪ ᱫᱚ ᱱᱟᱦᱟᱜ ᱜᱟᱯᱟ ᱦᱩᱭᱩᱜᱼᱟ ᱛᱟᱵᱚᱱ᱾ ᱜᱟᱯᱟ 9 ᱵᱟᱡᱮ ᱱᱟᱦᱟᱜ ᱴᱟᱭᱤᱢ ᱟᱠᱟᱫ ᱞᱮᱭᱟ᱾ ᱟᱨ ᱜᱟᱯᱟ ᱫᱚ ᱱᱟᱦᱟᱜ ᱢᱤᱫ ᱫᱷᱟᱣ ᱜᱮ ᱱᱟᱦᱟᱜ ᱞᱮ ᱠᱷᱮᱞᱟ ᱟᱨ ᱯᱷᱟᱭᱱᱟᱞ ᱢᱟᱦᱟ ᱫᱤᱱ ᱫᱚ ᱱᱟᱦᱟᱜ ᱢᱮᱭᱟᱝ ᱛᱟᱵᱚᱱ᱾ ᱟᱫᱚ ᱱᱤᱛᱚᱜ ᱫᱚ ᱱᱟᱦᱟᱜ ᱞᱮ ᱦᱮᱡ ᱟᱠᱟᱱᱟ ᱥᱤᱝ ᱰᱷᱟᱵᱟ, ᱢᱮᱱᱫᱚ ᱱᱟᱦᱟᱜ ᱱᱚᱣᱟ ᱥᱩᱱᱫᱚᱨᱜᱚᱲ ᱰᱤᱥᱴᱨᱤᱠᱴ ᱨᱮᱜᱮ ᱯᱟᱲᱟᱜ ᱠᱟᱱᱟ᱾ ᱱᱤᱛᱚᱜ ᱴᱟᱭᱤᱢ ᱥᱟᱰᱮ ᱠᱟᱱᱟ ᱛᱟᱵᱚᱱ 7:19, ᱟᱨ ᱠᱚᱲᱟ ᱠᱚᱫᱚ ᱡᱚᱛᱚ ᱠᱚ ᱵᱚᱞᱚ ᱪᱟᱵᱟᱭᱮᱱᱟ ᱱᱚᱣᱟ ᱥᱤᱝ ᱰᱷᱟᱵᱟ᱾ ᱟᱹᱰᱤ ᱠᱚᱰᱨᱟ ᱢᱤᱫ ᱫᱷᱟᱣ ᱜᱮ ᱫᱟᱠᱟ ᱞᱮ ᱡᱚᱢ ᱟᱠᱟᱫᱼᱟ ᱪᱮ, ᱟᱨ ᱱᱚᱜᱼᱚᱭ ᱱᱚᱝᱠᱟ ᱵᱚᱞ ᱮᱱᱮᱡ ᱮᱢ ᱥᱮᱱᱚᱜᱼᱟ ᱛᱟᱵᱚᱱ, ᱫᱟᱠᱟ ᱡᱚᱢ ᱨᱮᱱᱟᱜ ᱴᱷᱤᱠ ᱴᱷᱤᱠᱟᱹᱱ ᱵᱟᱝᱟ, ᱫᱟᱠᱟ ᱡᱚᱢ ᱨᱮᱱᱟᱜ ᱴᱷᱤᱠ ᱴᱷᱤᱠᱟᱹᱱ ᱵᱟᱝᱟ, ᱡᱟᱹᱯᱤᱫ ᱨᱮᱱᱟᱜ ᱴᱷᱤᱠ ᱴᱷᱤᱠᱟᱹᱱ ᱵᱟᱝᱟ, ᱟᱹᱰᱤ ᱢᱩᱥᱠᱤᱞ᱾ ᱟᱨ ᱫᱚ ᱯᱩᱨᱟᱹ ᱠᱚᱲᱟ ᱠᱚ ᱨᱮᱸᱜᱮᱡ ᱟᱠᱟᱫ ᱠᱚᱣᱟ, ᱱᱚᱣᱟ ᱥᱤᱝ ᱰᱷᱟᱵᱟ ᱩᱛᱟᱹᱨ ᱠᱚ ᱵᱚᱞᱚ ᱵᱟᱭ ᱩᱛᱟᱹᱨ ᱟᱠᱟᱱᱟ᱾ ᱤᱧ ᱦᱚᱸ ᱱᱤᱛᱚᱜ ᱵᱚᱞᱚ ᱠᱟᱛᱮᱫ ᱡᱚᱢ ᱵᱟᱲᱟ ᱦᱩᱭᱩᱜᱼᱟ᱾ ᱵᱚᱠᱚᱧ ᱞᱚᱜᱚᱱ ᱵᱷᱟᱜᱽ ᱠᱚ ᱪᱟᱵᱟᱭᱮᱜᱼᱟ, ᱟᱢ ᱢᱟ ᱯᱟᱹᱪᱷᱞᱟᱹ ᱨᱮᱜᱮᱢ ᱛᱟᱦᱮᱸ ᱠᱚᱜᱼᱟ᱾ ᱟᱨ ᱥᱤᱝ ᱰᱷᱟᱵᱟ, ᱵᱟᱵᱩ ᱱᱩᱣᱟ ᱜᱟᱸᱣ ᱪᱷᱚᱠᱚ, ᱵᱚᱱᱟᱭ, NH 143, The Taste Singh Dhaba. English ᱨᱚᱲ ᱠᱚ ᱛᱟᱵᱚᱱ ᱤᱧ ᱜᱟᱱ ᱫᱷᱟᱨᱟ ᱧᱚᱜᱮᱫ ᱜᱮᱭᱟ ᱠᱚᱢ ᱥᱚᱢ᱾ ᱫᱟᱫᱟ, ᱟᱨ ᱪᱮᱫ ᱞᱮᱠᱟ ᱚᱰᱟᱨ ᱵᱟᱭ ᱥᱟᱯᱞᱟᱭ ᱟᱹᱣᱨᱤ ᱦᱩᱭᱩᱜᱼᱟ? ᱟᱨ ᱦᱩᱭ ᱟᱠᱟᱱᱟ, ᱟᱨ 1 ᱜᱷᱚᱱᱴᱟ ᱜᱟᱱ ᱞᱟᱜᱟᱜᱼᱟ᱾ ᱟᱨ ᱛᱮᱦᱮᱧ ᱫᱚ ᱪᱮᱫ, ᱢᱚᱴᱚᱱ ᱪᱮ ᱰᱟᱝᱨᱤ ᱠᱚ? ᱢᱚᱴᱚᱱ ᱜᱮ? ᱟᱪᱪᱷᱟ᱾ ᱟᱨ ᱱᱚᱣᱟ ᱰᱷᱟᱵᱟ ᱟᱹᱰᱤ ᱯᱷᱟᱸᱠᱟ ᱯᱷᱟᱸᱠᱟ ᱫᱷᱟᱨᱟ ᱜᱮ ᱵᱩᱡᱷᱟᱹᱜ ᱠᱟᱱᱟ ᱛᱟᱵᱚᱱ᱾ ᱱᱚᱛᱮ ᱨᱮ ᱢᱮᱱᱟᱜ ᱞᱮ ᱱᱟᱨᱟᱱᱫᱟ᱾ ᱱᱟᱨᱟᱱᱫᱟ, ᱟᱨ ᱪᱮᱫ ᱞᱮᱠᱟ? ᱟᱹᱰᱤ ᱜᱚᱥᱚ ᱢᱚᱥᱚ ᱜᱮ ᱛᱮᱦᱮᱧ ᱢᱟ᱾ ᱟᱹᱰᱤ ᱜᱚᱥᱚ ᱢᱚᱥᱚ ᱵᱩᱡᱷᱟᱹᱜᱼᱟ᱾ ᱤᱧᱟᱹᱜ ᱢᱚᱱᱮ ᱡᱟᱦᱟᱸ ᱡᱩᱫᱤ ᱨᱮ ᱠᱩᱥᱤᱧ ᱵᱩᱡᱷᱟᱹᱣ ᱞᱮᱫᱟ, ᱚᱱᱟ ᱢᱚᱱᱮ ᱜᱮᱛᱤᱧ ᱵᱟᱭ ᱯᱩᱨᱟᱹᱣ ᱞᱮᱱᱟ ᱛᱟᱞᱟᱝ᱾ ᱟᱹᱰᱤ ᱫᱩᱠᱤᱧ ᱵᱩᱡᱷᱟᱹᱣ ᱠᱮᱫᱟ᱾ ᱫᱩᱠᱮᱢ ᱵᱩᱡᱷᱟᱹᱣᱮᱫᱼᱟ? ᱟᱫᱚ ᱫᱟᱲᱮᱭᱟᱜ ᱠᱷᱟᱱ ᱫᱚ ᱪᱮᱫ ᱮᱢ ᱫᱩᱠᱩᱜ ᱠᱟᱱᱟ? ᱡᱩᱫᱤ ᱜᱮᱵᱚ ᱦᱮᱨᱟᱣ ᱠᱚᱜ ᱠᱷᱟᱱ, ᱮᱱᱠᱷᱟᱱ ᱮᱢ ᱫᱩᱠᱩᱜᱼᱟ᱾ ᱟᱢ ᱫᱟᱲᱮ ᱠᱟᱛᱮ ᱱᱚᱝᱠᱟᱢ ᱫᱩᱠᱩᱜ ᱠᱷᱟᱱ ᱢᱟ, ᱮᱱᱠᱷᱟᱱ ᱯᱞᱮᱭᱟᱨᱟᱜ ᱢᱚᱱᱮ ᱨᱮ ᱟᱨ ᱪᱮᱫ? ᱦᱮᱸ? ᱡᱟᱦᱟᱸ ᱞᱟᱝ ᱠᱟᱛᱷᱟ ᱞᱟᱜᱼᱟ, ᱚᱱᱟ ᱫᱚ ᱵᱟᱞᱟᱝ ᱞᱟᱹᱭ ᱟᱠᱚᱣᱟ ᱱᱩᱠᱩ ᱫᱚ᱾ ᱯᱟᱨᱥᱚᱱᱟᱞ ᱠᱟᱛᱷᱟ᱾ ᱯᱟᱨᱥᱚᱱᱟᱞ ᱠᱟᱛᱷᱟ᱾ ᱥᱮ ᱵᱟᱝ? ᱟᱫᱚ ᱴᱷᱤᱠᱟ, ᱚᱱᱠᱟ ᱫᱩᱠ ᱥᱩᱠ᱾ ᱡᱟᱦᱟᱱᱟᱜ ᱚᱱᱟ ᱠᱩᱲᱱᱤ ᱠᱷᱚᱱᱟᱜ ᱠᱚ ᱧᱟᱢ ᱚᱰᱚᱠ ᱛᱟᱞᱟᱝ᱾ ᱥᱮ ᱵᱟᱝ? ᱚᱱᱟ ᱫᱩᱠ ᱥᱩᱠ ᱫᱚ ᱛᱟᱦᱮᱸ ᱠᱚᱜ ᱜᱮᱭᱟ, ᱱᱟᱨᱟᱱᱫᱟ᱾ ᱟᱫᱚ ᱛᱮᱦᱮᱧᱟᱜ ᱥᱮᱠᱮᱱᱰ ᱢᱮᱪ ᱵᱟᱝ ᱦᱩᱭ ᱞᱮᱱ ᱛᱟᱦᱮᱱᱟ, ᱱᱟᱨᱟᱱᱫᱟ ᱦᱟᱸᱜ ᱢᱚᱱᱮᱨᱮ ᱫᱩᱠ ᱵᱩᱡᱷᱟᱹᱣᱮᱫᱼᱟᱭ᱾ ᱚᱱᱟ ᱠᱷᱟᱹᱛᱤᱨ ᱛᱮ ᱜᱟᱯᱟ ᱮᱱᱮᱡ ᱦᱩᱭᱩᱜᱼᱟ᱾ ᱟᱫᱚ ᱪᱮᱫ ᱦᱚᱸ ᱵᱟᱝ ᱠᱟᱱᱟ, ᱡᱟᱦᱟᱸ ᱦᱩᱭᱩᱜ ᱨᱮᱱᱟᱜ ᱦᱩᱭᱩᱜ ᱠᱟᱛᱷᱟ, ᱚᱱᱟ ᱢᱟ ᱦᱩᱭᱩᱜ ᱜᱮᱭᱟ᱾ ᱦᱳᱭ᱾ ᱟᱨ ᱱᱚᱜᱼᱚ ᱱᱚᱝᱠᱟ ᱠᱚᱲᱟ ᱠᱚᱠᱚ ᱫᱩᱲᱩᱵ ᱴᱷᱤᱠ ᱟᱠᱟᱱᱟ᱾ ᱱᱚᱛᱮ ᱨᱮ ᱵᱟᱞᱮᱥᱚᱨ ᱠᱚᱲᱟ ᱢᱮᱱᱟᱭᱟ, ᱟᱨ ᱱᱚᱛᱮ ᱨᱮ ᱱᱟᱦᱟᱜ ᱵᱟᱨᱭᱟ ᱠᱤᱯᱚᱨ ᱢᱮᱱᱟᱜ ᱠᱤᱱᱟ, ᱵᱩᱫᱷᱮ ᱫᱟ ᱟᱨ ᱢᱚᱜᱽᱞᱟ ᱫᱟ᱾ The next day. ᱟᱨ ᱛᱟᱵᱚᱱ ᱦᱚᱞᱟ ᱢᱟ ᱮᱱᱮᱡ ᱢᱟ ᱵᱟᱭ ᱪᱟᱵᱟ ᱞᱮᱱᱟ, ᱮᱱᱠᱷᱟᱱ ᱛᱮᱦᱮᱧ ᱫᱚ ᱯᱩᱨᱟᱹ ᱥᱮᱛᱟᱜ ᱨᱮ ᱵᱮᱨᱮᱫ ᱠᱟᱛᱮᱫ ᱞᱮ ᱯᱩᱨᱟᱹ ᱨᱮᱰᱤ, ᱵᱮᱰᱤᱝ ᱵᱚᱥᱛᱨᱚ ᱠᱚ ᱥᱟᱵ ᱠᱟᱛᱮᱫ ᱞᱮ ᱚᱰᱚᱠ ᱩᱛᱟᱹᱨ ᱮᱱᱟ ᱛᱟᱵᱚᱱ᱾ ᱟᱨ ᱱᱚᱣᱟ ᱫᱚ ᱱᱟᱦᱟᱜ ᱩᱭᱩ ᱠᱟᱱᱟ ᱛᱟᱵᱚᱱ, ᱱᱚᱣᱟ ᱫᱚ ᱦᱟᱛᱟ ᱠᱷᱚᱱᱟᱜ ᱜᱮ ᱥᱟᱵ ᱠᱟᱛᱮᱫ ᱟᱹᱜᱩ ᱦᱩᱭ ᱟᱠᱟᱱᱟ, ᱪᱮᱫᱟᱜ ᱥᱮ ᱱᱮᱛᱟᱨ ᱨᱟᱵᱟᱝ ᱫᱤᱱ ᱯᱩᱨᱟᱹ ᱥᱮᱯᱴᱤ ᱨᱮᱜᱮ ᱢᱮᱱᱟᱜ ᱞᱮᱭᱟ᱾ ᱱᱚᱜᱼᱚᱭ ᱱᱚᱣᱟ ᱚᱲᱟᱜ ᱨᱮᱜᱮ ᱱᱟᱦᱟᱜ ᱞᱮ ᱵᱟᱥᱟ ᱞᱮᱱᱟ ᱛᱟᱵᱚᱱ, ᱱᱚᱣᱟ ᱫᱚ ᱯᱷᱟᱭᱱᱮᱥᱚᱨᱟᱜ ᱚᱲᱟᱜ ᱠᱟᱱᱟ ᱯᱟᱞᱮᱫ᱾ ᱟᱨ ᱠᱚᱲᱟ ᱠᱚᱦᱚᱸ ᱠᱚ ᱚᱰᱚᱠ ᱮᱱᱟ ᱛᱟᱵᱚᱱ, ᱦᱟᱱᱛᱮ ᱱᱟᱦᱟᱜ ᱜᱟᱹᱰᱤ ᱞᱮ ᱛᱤᱸᱜᱩ ᱟᱠᱟᱫᱼᱟ᱾ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ, ᱴᱟᱭᱤᱢ ᱥᱟᱰᱮᱭᱮᱱᱟ 6:20, ᱟᱨ ᱛᱮᱦᱮᱧ ᱫᱚ ᱱᱟᱦᱟᱜ 8:30, 9 ᱵᱟᱡᱮ ᱯᱟᱠᱟᱯᱟᱠᱤ ᱱᱟᱦᱟᱜ ᱦᱩᱭᱩᱜᱼᱟ, ᱪᱮᱫᱟᱜ ᱥᱮ ᱛᱮᱦᱮᱧ ᱫᱚ ᱱᱟᱦᱟᱜ ᱢᱤᱫᱴᱟᱜ ᱢᱮᱪ ᱜᱮ ᱦᱩᱭᱩᱜᱼᱟ᱾ ᱡᱟᱦᱟᱸ ᱱᱟᱦᱟᱜ ᱦᱚᱞᱟᱱᱟᱜ ᱡᱟᱦᱟᱸ ᱵᱟᱹᱠᱤ ᱢᱮᱪ ᱛᱟᱞᱮ ᱱᱟᱦᱟᱜ ᱦᱩᱭᱩᱜᱼᱟ, ᱟᱨ ᱥᱮᱢᱤ ᱯᱷᱟᱭᱱᱟᱞ ᱟᱨ ᱯᱷᱟᱭᱱᱟᱞ ᱫᱚ ᱱᱟᱦᱟᱜ ᱜᱟᱯᱟ ᱛᱟᱵᱚᱱ ᱦᱩᱭᱩᱜᱼᱟ ᱱᱟᱦᱟᱜ, ᱜᱟᱯᱟ ᱜᱮ ᱱᱟᱦᱟᱜ ᱯᱷᱟᱭᱱᱟᱞ ᱢᱟᱦᱟ ᱫᱤᱱ ᱠᱟᱱᱟ᱾ ᱟᱫᱚ ᱯᱩᱨᱟᱹᱯᱩᱨᱤ ᱨᱮᱰᱤ ᱠᱟᱛᱮ ᱞᱮ ᱚᱰᱚᱠ ᱩᱛᱟᱹᱨ ᱮᱱᱟ ᱛᱟᱵᱚᱱ᱾ ᱱᱚᱜᱼᱚ ᱱᱚᱝᱠᱟ ᱵᱟᱡᱟᱨ ᱫᱤᱥᱚᱢ ᱱᱟᱞᱦᱟᱧ ᱥᱮᱱᱚᱜ ᱠᱟᱱ ᱞᱮᱠᱟᱧ ᱵᱩᱡᱷᱟᱹᱣᱮᱫᱼᱟ, ᱟᱨ ᱵᱚᱞ ᱮᱱᱮᱡ ᱱᱚᱜᱼᱚ ᱱᱚᱝᱠᱟ ᱟᱹᱰᱤ ᱢᱩᱥᱠᱤᱞ ᱜᱮᱭᱟ ᱛᱟᱵᱚᱱ᱾ ᱪᱮᱫ ᱫᱟ? ᱱᱚᱝᱠᱟᱧ ᱵᱩᱡᱷᱟᱹᱣ ᱠᱮᱫᱼᱟ ᱡᱮ ᱱᱚᱛᱮ ᱨᱮᱜᱮ ᱚᱲᱟᱜ ᱫᱩᱣᱟᱹᱨ ᱠᱟᱱᱟ ᱛᱟᱵᱚᱱ᱾ ᱟᱨ ᱪᱮᱠᱟ ᱵᱟᱥᱟ ᱦᱩᱭᱩᱜ ᱜᱮᱭᱟ᱾ ᱱᱚᱰᱮ ᱡᱟᱦᱟᱸ ᱨᱮᱞᱮ ᱵᱟᱥᱟ ᱟᱠᱟᱱᱟ ᱛᱟᱵᱚᱱ, ᱚᱸᱰᱮ ᱠᱷᱚᱱᱟᱜ ᱠᱷᱚᱸᱰᱟᱫᱷᱟᱨ ᱡᱚᱞᱚᱯᱨᱚᱯᱟᱛ 9 ᱠᱤᱞᱳᱢᱤᱴᱟᱨ᱾ ᱟᱫᱚ ᱛᱮᱦᱮᱧᱟᱜ ᱢᱮᱪ ᱡᱩᱫᱤ ᱞᱮ ᱫᱟᱲᱮᱜᱼᱟ, ᱮᱱᱠᱷᱟᱱ ᱠᱷᱚᱸᱰᱟᱫᱷᱟᱨ ᱡᱚᱞᱚᱯᱨᱚᱯᱟᱛ ᱞᱮ ᱥᱮᱱᱚᱜ ᱟᱞᱮ ᱢᱮᱱᱮᱫᱼᱟ᱾ ᱯᱩᱨᱟᱹ ᱵᱮᱥ ᱵᱮᱥ ᱡᱟᱭᱜᱟ, ᱧᱮᱞ ᱡᱚᱝ ᱡᱟᱭᱜᱟ ᱞᱮᱠᱟᱱᱟᱜ ᱢᱮᱱᱟᱜᱼᱟ᱾ ᱟᱨ ᱱᱚᱣᱟ ᱡᱟᱦᱟᱸ ᱨᱮᱞᱮ ᱵᱟᱥᱟ ᱞᱮᱱᱟ ᱛᱟᱵᱚᱱ, ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱠᱩᱲᱯᱚᱥ᱾ ᱱᱚᱣᱟ ᱥᱩᱱᱫᱚᱨᱜᱚᱲ ᱰᱤᱥᱴᱨᱤᱠᱴ ᱨᱮᱱᱟᱜ ᱜᱮ ᱠᱩᱲᱯᱚᱥ ᱟᱹᱛᱩ ᱠᱟᱱᱟ ᱱᱟᱜ ᱛᱟᱵᱚᱱ ᱱᱚᱣᱟ ᱫᱚ᱾ ᱟᱫᱚ ᱡᱟᱹᱯᱤᱫ ᱵᱮᱥ ᱴᱷᱤᱠ ᱦᱩᱭᱮᱱ ᱜᱮᱭᱟ ᱛᱚ? ᱡᱟᱹᱯᱤᱫ ᱮᱢ ᱵᱟᱜᱟᱣ ᱟᱠᱟᱱ ᱜᱮᱭᱟ? ᱱᱤᱛᱚᱜ ᱫᱚ ᱦᱮᱸ, ᱤᱧᱟᱹᱜ ᱫᱚ ᱱᱚᱜᱼᱚᱭ, ᱤᱧᱟᱹᱜ ᱫᱚ ᱟᱹᱰᱤ ᱠᱚᱰᱨᱟ ᱜᱮ᱾ ᱵᱟᱡᱟᱨ ᱱᱟᱞᱦᱟᱧ ᱥᱮᱱᱚᱜ ᱠᱟᱱ ᱞᱮᱠᱟᱧ ᱵᱩᱡᱷᱟᱹᱣᱮᱫᱼᱟ᱾ ᱜᱩᱡᱽᱨᱟᱴ ᱠᱷᱚᱱ ᱨᱩᱣᱟᱹᱲ ᱠᱟᱱ ᱞᱮᱠᱟ, ᱰᱷᱮᱨ ᱥᱟᱢᱟᱱ ᱛᱮ᱾ ᱦᱳᱭ᱾ ᱟᱨ ᱛᱟᱵᱚᱱ ᱦᱚᱞᱟ ᱥᱟᱨᱮᱡ ᱢᱮᱪ ᱠᱷᱮᱞ ᱵᱟᱠᱷᱨᱟ ᱟᱹᱰᱤ ᱟᱬᱜᱟᱛ ᱛᱮᱞᱮ ᱥᱮᱴᱮᱨ ᱮᱱᱟ ᱠᱚᱯᱚᱸᱰᱟ ᱯᱷᱩᱴᱵᱚᱞ ᱴᱩᱨᱱᱟᱢᱮᱱᱴ ᱢᱚᱭᱫᱟᱱ ᱛᱟᱵᱚᱱ᱾ ᱟᱨ ᱟᱞᱮᱭᱟᱜ ᱜᱮ ᱱᱟᱦᱟᱜ ᱯᱨᱚᱛᱷᱚᱢ ᱨᱮᱫᱚ ᱢᱮᱪ ᱦᱩᱭᱩᱜᱼᱟ ᱛᱟᱵᱚᱱ, ᱦᱚᱞᱟ ᱥᱟᱨᱮᱡ ᱢᱮᱪ᱾ ᱟᱨ ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ ᱛᱟᱵᱚᱱ, ᱟᱹᱰᱤ ᱠᱩᱨᱩᱢᱩᱴᱩ ᱚᱱᱟ ᱦᱤᱥᱟᱹᱵ ᱛᱮ ᱟᱥᱵᱟᱨ ᱵᱟᱨᱤ ᱪᱷᱩᱴᱟᱹᱣ ᱦᱩᱭᱩᱜᱼᱟ᱾ ᱟᱨ ᱱᱮᱛᱟᱨ ᱨᱟᱵᱟᱝ ᱫᱤᱱ ᱢᱟ ᱛᱟᱵᱚᱱ ᱩᱱᱟᱹᱜ ᱥᱮᱛᱟᱜ ᱥᱮᱛᱟᱜ ᱫᱚᱨᱥᱚᱠ ᱠᱚᱦᱚᱸ ᱩᱱᱟᱹᱜ ᱵᱟᱠᱚ ᱦᱮᱡ ᱜᱚᱫ ᱟᱠᱟᱱᱟ ᱱᱟᱦᱟᱜ, ᱟᱫᱚ ᱵᱟᱹᱭ ᱵᱟᱹᱭ ᱛᱮ ᱦᱤᱡᱩᱜ ᱪᱮᱛᱟᱱ ᱨᱮ ᱢᱮᱱᱟᱜ ᱠᱚᱣᱟ, ᱟᱹᱰᱤ ᱥᱚᱠᱛᱚ ᱜᱮ ᱱᱟᱦᱟᱜ ᱛᱮᱦᱮᱧ ᱱᱟᱦᱟᱜ ᱵᱷᱤᱲᱚᱜᱼᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱢᱮᱪ ᱜᱮ ᱱᱟᱦᱟᱜ ᱪᱮᱫ ᱞᱮᱠᱟᱜ ᱠᱟᱱᱟ ᱛᱟᱵᱚᱱ, ᱛᱮᱦᱮᱧ ᱞᱮ ᱫᱟᱲᱮᱭᱟᱜ ᱠᱷᱟᱱ ᱫᱚ ᱱᱟᱦᱟᱜ ᱛᱮᱦᱮᱧ ᱦᱚᱸᱞᱮ ᱛᱟᱦᱮᱱᱟ, ᱟᱨ ᱜᱟᱯᱟ ᱱᱟᱦᱟᱜ ᱥᱮᱢᱤ ᱯᱷᱟᱭᱱᱟᱞ ᱟᱨ ᱯᱷᱟᱭᱱᱟᱞ ᱫᱚ ᱱᱟᱦᱟᱜ ᱦᱩᱭᱩᱜᱼᱟ ᱛᱟᱵᱚᱱ᱾ ᱠᱚᱯᱚᱸᱰᱟ ᱯᱷᱩᱴᱵᱚᱞ ᱴᱩᱨᱱᱟᱢᱮᱱᱴ ᱢᱚᱭᱫᱟᱱ ᱫᱚ ᱱᱟᱦᱟᱜ ᱮᱱᱛᱮ ᱨᱮ ᱛᱟᱵᱚᱱ ᱢᱮᱱᱟᱜᱼᱟ᱾ ᱟᱨ ᱥᱮᱛᱟᱜ ᱥᱮᱛᱟᱜ ᱯᱟᱭᱟᱨ ᱨᱮ ᱚᱱᱟ ᱦᱤᱥᱟᱹᱵ ᱛᱮ ᱩᱱᱟᱹᱜ ᱫᱚᱨᱥᱚᱠ ᱠᱚ ᱧᱮᱧᱮᱞ ᱵᱚᱭᱦᱟ ᱢᱤᱥᱤ ᱠᱚ ᱵᱟᱠᱚ ᱦᱮᱡ ᱵᱟᱲᱟ ᱜᱚᱫ ᱟᱠᱟᱱᱟ᱾ ᱟᱹᱰᱤ ᱥᱚᱠᱛᱚ ᱱᱟᱦᱟᱜ ᱠᱚ ᱵᱷᱤᱲᱚᱜᱼᱟ ᱱᱟᱦᱟᱜ ᱛᱮᱦᱮᱧ ᱛᱟᱵᱚᱱ, ᱡᱟᱦᱟᱸ ᱵᱩᱡᱷᱟᱹᱜ ᱠᱟᱱᱟ ᱱᱟᱦᱟᱜ᱾ A few moments later. ᱟᱨ ᱛᱟᱵᱚᱱ ᱦᱚᱞᱟᱱᱟᱜ ᱥᱟᱨᱮᱡ ᱢᱮᱪ ᱠᱷᱮᱞ ᱠᱟᱛᱮᱫ ᱱᱤᱛᱚᱜ ᱞᱮ ᱥᱮᱴᱮᱨ ᱟᱠᱟᱱᱟ ᱡᱚᱲᱟ, ᱢᱮᱱᱫᱚ ᱠᱮᱣᱚᱱᱡᱷᱚᱨ ᱰᱤᱥᱴᱨᱤᱠᱴ ᱨᱮᱱᱟᱜ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱚᱲᱟ᱾ ᱟᱨ ᱦᱚᱞᱟᱱᱟᱜ ᱢᱮᱪ ᱡᱟᱦᱟᱸ ᱥᱟᱨᱮᱡ ᱞᱮᱱᱟ, ᱚᱱᱟ ᱢᱮᱪ ᱢᱟ ᱛᱮᱦᱮᱧ ᱠᱚᱯᱚᱸᱰᱟ ᱯᱷᱩᱴᱵᱚᱞ ᱴᱩᱨᱱᱟᱢᱮᱱᱴ ᱨᱮ ᱦᱮᱨᱟᱣ ᱦᱩᱭᱱᱟ ᱛᱟᱵᱚᱱ, ᱢᱮᱱᱫᱚ ᱠᱣᱟᱴᱟᱨ ᱯᱷᱟᱭᱱᱟᱞ ᱨᱮ ᱱᱟᱦᱟᱜ᱾ ᱟᱨ ᱱᱚᱰᱮ ᱫᱟᱠᱟ ᱞᱮ ᱡᱚᱢ ᱧᱚᱜᱟ ᱛᱟᱵᱚᱱ, ᱟᱹᱰᱤ ᱥᱚᱠᱛᱚ ᱨᱮᱸᱜᱮᱡ ᱠᱟᱱᱟ᱾ ᱴᱟᱭᱤᱢ ᱱᱤᱛᱚᱜ ᱥᱟᱰᱮᱭᱮᱱᱟ 2:18, ᱢᱟᱱᱮ ᱦᱟᱸᱰᱮ ᱯᱟᱠᱟᱯᱟᱠᱤ ᱠᱚᱯᱚᱸᱰᱟ ᱯᱷᱩᱴᱵᱚᱞ ᱴᱩᱨᱱᱟᱢᱮᱱᱴ ᱠᱷᱚᱱᱟᱜ ᱞᱮ ᱚᱰᱚᱠ ᱞᱮᱱᱟ 11, ᱚᱱᱟ 10:30 ᱯᱟᱠᱟᱯᱟᱠᱤ ᱞᱮ ᱚᱰᱚᱠ ᱞᱮᱱᱟ, ᱱᱚᱰᱮ ᱞᱮ ᱥᱮᱴᱮᱨᱱᱟ 2:18᱾ ᱟᱨ ᱛᱮᱦᱮᱧ ᱫᱚ ᱱᱟᱦᱟᱜ ᱦᱟᱛᱟ ᱠᱤᱝᱯᱷᱤᱥᱚᱨ ᱰᱮᱨᱟ ᱨᱮ ᱱᱟᱦᱟᱜ ᱵᱟᱥᱟ ᱰᱮᱨᱟ ᱦᱩᱭᱩᱜᱼᱟ᱾ ᱟᱨ ᱱᱚᱰᱮ ᱠᱷᱚᱱᱟᱜ ᱦᱟᱛᱟ ᱥᱮᱴᱮᱨᱚᱜ ᱵᱤᱫᱟᱹᱞ ᱛᱮᱫᱚ ᱱᱟᱦᱟᱜ ᱯᱟᱠᱟᱯᱟᱠᱤ 7-8 ᱵᱟᱡᱮ ᱫᱚ ᱱᱟᱦᱟᱜ ᱥᱟᱰᱮ ᱜᱚᱫᱚᱜᱼᱟ ᱛᱟᱵᱚᱱ ᱧᱤᱫᱟᱹ᱾ ᱟᱨ ᱫᱟᱠᱟ ᱚᱱᱠᱟ ᱨᱮᱸᱜᱮᱡ ᱟᱠᱟᱫ ᱞᱮᱭᱟ ᱛᱟᱦᱮᱸᱫ, ᱢᱤᱫ ᱫᱷᱟᱣ ᱵᱟᱞᱮ ᱡᱚᱢ ᱟᱠᱟᱫ, 2:18 ᱦᱩᱭᱱᱟ, ᱢᱟᱱᱮ 3 ᱵᱟᱡᱮ ᱜᱮ ᱢᱟᱱᱮ ᱥᱟᱵ ᱠᱟᱜ ᱢᱮ ᱱᱟᱦᱟᱜ᱾ ᱟᱫᱚ ᱱᱚᱰᱮ ᱱᱚᱣᱟ ᱦᱳᱴᱮᱞ ᱞᱮ ᱧᱟᱢ ᱟᱠᱟᱫ, ᱟᱹᱰᱤ ᱵᱟᱹᱲᱤᱭᱟᱹ ᱛᱮ ᱡᱚᱰᱟ ᱮᱨᱤᱭᱟ ᱨᱮ ᱛᱟᱵᱚᱱ ᱦᱳᱴᱮᱞ ᱜᱮ ᱵᱟᱭ ᱧᱟᱢᱚᱜ ᱠᱟᱱᱟ᱾ ᱟᱹᱰᱤ ᱢᱩᱥᱠᱤᱞ ᱛᱮ ᱱᱚᱰᱮ ᱧᱟᱢ ᱠᱟᱛᱮ ᱱᱚᱰᱮ ᱫᱟᱠᱟ ᱞᱮ ᱡᱚᱢᱟ᱾ ᱟᱨ ᱱᱤᱛᱚᱜ ᱫᱚ ᱱᱟᱦᱟᱜ ᱞᱮ ᱟᱛᱟ ᱠᱤᱝᱯᱷᱤᱥᱚᱨ ᱰᱮᱨᱟ ᱱᱟᱦᱟᱜ ᱞᱮ ᱵᱟᱥᱟ ᱰᱮᱨᱟᱜᱼᱟ᱾ ᱟᱨ ᱜᱟᱯᱟ ᱚᱠᱟ ᱱᱟᱦᱟᱜ ᱢᱮᱪ ᱢᱮᱱᱟᱜᱼᱟ, ᱚᱱᱟ ᱢᱟ ᱵᱟᱭ ᱴᱷᱟᱹᱣᱠᱟᱹ ᱟᱠᱟᱱᱟ ᱱᱤᱛᱚᱜ ᱫᱷᱟᱹᱵᱤᱡ ᱛᱮ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱚᱱᱮ ᱚᱱᱠᱟᱱᱟᱜ ᱥᱩᱱᱫᱚᱨᱜᱚᱲ ᱰᱤᱥᱴᱨᱤᱠᱴ ᱥᱮᱱ ᱞᱮᱱᱟ, ᱟᱫᱚ ᱵᱟᱭ ᱜᱟᱱ ᱞᱮᱱᱟ, ᱫᱩᱠ ᱵᱩᱡᱷᱟᱹᱣ ᱮᱱᱟ᱾ ᱠᱩᱨᱩᱢᱩᱴᱩ ᱪᱷᱩᱴᱟᱹᱣ ᱢᱟ ᱪᱟᱥ ᱵᱟᱨᱮ ᱵᱟᱨᱮ ᱞᱮ ᱪᱷᱩᱴᱟᱹᱣ ᱞᱮᱱ ᱜᱮᱭᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱢᱟ ᱡᱟᱹᱥᱛᱤ ᱵᱟᱝ ᱞᱚᱢᱵᱟ ᱠᱟᱛᱮ ᱱᱮᱰᱮ ᱜᱤᱧ ᱢᱩᱪᱟᱹᱫ ᱠᱟᱜ ᱠᱟᱱᱟ᱾ ᱟᱨ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢᱟ ᱟᱨᱦᱚᱸ᱾ ᱛᱚ ᱢᱩᱪᱟᱹᱫ ᱨᱮᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾